ᱠᱚᱫᱚ ᱵᱟᱯᱮ ᱵᱟᱰᱟᱭ ᱠᱟᱜ ᱞᱟᱹᱠᱛᱤᱜ ᱠᱟᱱᱟ ᱡᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱯᱮ, ᱡᱟᱱᱩᱣᱟᱨᱤ ᱢᱟᱥᱚ 1 ᱛᱟᱹᱨᱤᱠᱷ ᱠᱷᱚᱱ 31 ᱛᱟᱹᱨᱤᱠᱷ ᱡᱟᱠ, ᱱᱚᱣᱟ ᱨᱮᱫᱚ ᱳᱰᱤᱥᱟ ᱨᱮᱫᱚ ᱜᱟᱹᱰᱤ, ᱞᱟᱭᱥᱮᱱᱥ, ᱦᱮᱞᱢᱮᱴ, ᱯᱚᱞᱩᱥᱚᱱ, ᱟᱨᱥᱤ, ᱟᱨ ᱡᱟᱦᱟᱱᱟᱜ ᱠᱚ ᱡᱟᱦᱟᱸ ᱢᱮᱱᱟᱜ ᱟᱠᱟᱫ, ᱤᱱᱥᱩᱨᱮᱱᱥ, ᱡᱟᱦᱟᱸ ᱛᱤᱱᱟᱹᱜ ᱜᱮ ᱞᱟᱹᱠᱛᱤᱭᱟᱱ ᱡᱤᱱᱤᱥ ᱠᱚ ᱛᱟᱦᱮᱱᱟ, ᱱᱚᱣᱟ ᱟᱹᱰᱤ ᱡᱳᱨᱫᱟᱨ ᱠᱚ ᱪᱮᱠᱤᱝᱟ ᱢᱮᱱᱛᱮ ᱠᱚ ᱞᱟᱹᱭ ᱩᱪᱷᱟᱹᱱ ᱟᱠᱟᱫᱼᱟ᱾ ᱟᱨ ᱯᱮ ᱵᱟᱲᱟᱭ ᱟᱠᱟᱫ ᱜᱮᱭᱟ ᱯᱟᱞᱮ, ᱡᱟᱦᱟᱸ ᱞᱮᱠᱟ ᱠᱤ ᱞᱟᱦᱟᱛᱮ ᱡᱟᱦᱟᱸ ᱱᱤᱭᱚᱢ ᱛᱟᱦᱮᱸ ᱠᱟᱱᱟ, ᱚᱱᱟ ᱨᱮᱫᱚ ᱠᱚᱢ ᱜᱮ ᱯᱷᱟᱭᱤᱱ ᱠᱚ ᱛᱟᱦᱮᱸ ᱠᱟᱱᱟ, ᱢᱮᱱᱠᱷᱟᱱ ᱱᱮᱛᱟᱨ ᱫᱚ ᱦᱮᱞᱢᱮᱴ ᱚᱠᱚᱭ ᱵᱟᱭ ᱦᱚᱨᱚᱜᱟ, ᱩᱱᱤ ᱦᱚᱸ 1000 ᱴᱟᱠᱟ ᱜᱟᱱ ᱯᱷᱟᱭᱤᱱ ᱞᱟᱜᱟᱣᱟᱭᱟ᱾ ᱛᱚ ᱚᱱᱟ ᱤᱭᱟᱹᱛᱮ ᱟᱯᱮ ᱠᱚ ᱦᱮᱞᱢᱮᱴ ᱠᱚ ᱦᱚᱨᱚᱜ ᱟᱞᱚᱯᱮ ᱦᱤᱲᱤᱧ ᱛᱟᱵᱚᱱᱟ᱾ ᱥᱟᱶᱛᱮ ᱚᱠᱚᱭ ᱯᱚᱞᱩᱥᱚᱱ ᱥᱟᱨᱴᱤᱯᱷᱤᱠᱮᱴ ᱠᱚ ᱵᱟᱯᱮ ᱠᱚᱨᱟᱣ ᱟᱠᱟᱫ ᱛᱟᱵᱚᱱᱟ, ᱚᱱᱟ 100 ᱴᱟᱠᱟ ᱵᱷᱤᱛᱤᱨ ᱛᱮᱠᱷᱟᱱ ᱜᱮ ᱧᱟᱢᱚᱜᱼᱟ, ᱥᱮ 100 ᱴᱟᱠᱟ ᱠᱷᱚᱱ ᱦᱚᱸ ᱠᱚᱢ ᱜᱮᱭᱟ᱾ ᱛᱚ ᱚᱱᱟ ᱠᱚ ᱠᱚᱨᱟᱣ ᱠᱟᱜ ᱯᱮ, ᱪᱮᱫᱟᱜ ᱥᱮ ᱱᱤᱭᱟᱹ ᱯᱚᱨᱮ ᱡᱟᱦᱟᱸ ᱞᱟᱹᱭᱮᱫᱼᱟ ᱠᱚ, ᱛᱤᱥ ᱠᱚ ᱞᱟᱹᱜᱩᱭᱟ ᱚᱱᱟ ᱫᱚ ᱴᱷᱤᱠᱟᱹᱱ ᱵᱟᱝᱟ, ᱢᱮᱱᱠᱷᱟᱱ 1 ᱛᱟᱹᱨᱤᱠᱷ ᱠᱷᱚᱱ ᱞᱟᱹᱜᱩᱜ ᱠᱟᱛᱷᱟ ᱡᱮ ᱵᱤᱱᱟᱹ ᱦᱮᱞᱢᱮᱴ ᱟᱨ ᱵᱤᱱᱟᱹ ᱯᱚᱞᱩᱥᱚᱱ ᱥᱟᱨᱴᱤᱯᱷᱤᱠᱮᱴ ᱵᱮᱜᱚᱨ ᱫᱚ ᱯᱮᱴᱨᱳᱞ ᱯᱟᱢᱯ ᱨᱮ ᱥᱩᱱᱩᱢ ᱦᱚᱸ ᱵᱟᱠᱚ ᱫᱩᱞ ᱦᱚᱪᱚ ᱟᱢᱟ, ᱱᱚᱝᱠᱟ ᱦᱚᱸᱠᱚ ᱞᱟᱹᱭᱮᱫ ᱛᱟᱦᱮᱸᱫ᱾ ᱢᱮᱱᱠᱷᱟᱱ ᱯᱮᱴᱨᱳᱞ ᱯᱟᱢᱯ ᱨᱮ ᱥᱩᱱᱩᱢ ᱫᱚ